ᱵᱟᱝ, ᱵᱟᱝ ᱪᱟᱞᱟᱜ ᱤᱧ ᱥᱠᱩᱞ ᱫᱚ᱾ ᱦᱤᱡᱩᱜ ᱢᱮ᱾ ᱵᱟᱝ, ᱵᱟᱝ ᱪᱟᱞᱟᱜ᱾ ᱵᱟᱝ, ᱵᱟᱝ ᱪᱟᱞᱟᱜ ᱤᱧ ᱫᱚ᱾ ᱦᱤᱡᱩᱜ ᱢᱮ᱾ ᱵᱟᱝ, ᱵᱟᱝ ᱪᱟᱞᱟᱜ᱾ ᱦᱤᱡᱩᱜ ᱢᱮ, ᱵᱟᱝ ᱟᱭᱟ᱾ ᱵᱟᱝ, ᱵᱟᱝ ᱪᱟᱞᱟᱜ ᱤᱧ ᱫᱚ᱾ ᱦᱤᱡᱩᱜ ᱢᱮ᱾ ᱵᱟᱝ, ᱵᱟᱝ᱾ ᱭᱟ ᱢᱟ, ᱱᱚᱰᱮ ᱦᱮᱡ ᱠᱟᱛᱮ 20 ᱢᱤᱱᱤᱴ ᱜᱟᱱᱤᱧ ᱦᱩᱭᱮᱱᱟ, ᱢᱮᱱᱠᱷᱟᱱ ᱱᱩᱭ ᱯᱟᱱᱣᱟ ᱢᱟ ᱫᱮᱠᱷᱟ ᱫᱚᱨᱥᱚᱱ ᱜᱮ ᱵᱟᱹᱪᱩᱜ ᱛᱟᱭ ᱫᱮᱭᱟ᱾ ᱭᱟ, ᱦᱤᱡᱩᱜ ᱠᱟᱱᱟᱭ ᱥᱮ ᱵᱟᱠᱚ ᱦᱮᱡ ᱦᱚᱪᱚᱣᱟᱭ ᱠᱟᱱᱟ ᱭᱟ? ᱢᱟᱥᱮ, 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 ᱤᱧᱤᱧ ᱞᱟᱹᱭ ᱠᱟᱣᱫᱮᱭᱟ, ᱟᱢ ᱠᱷᱟᱹᱞᱤ ᱱᱚᱰᱮ ᱥᱮᱴᱮᱨ ᱛᱮ ᱥᱮᱴᱮᱨᱚᱜ ᱢᱮᱥᱮ, ᱥᱟᱭ ᱢᱮᱛᱮ ᱟᱞᱮ ᱚᱲᱟᱜ ᱞᱟᱝ ᱟᱺᱜᱤᱨ ᱪᱟᱞᱟᱜᱼᱟ᱾ ᱢᱮᱱᱠᱷᱟᱱ ᱱᱩᱭ ᱯᱟᱱᱚ ᱥᱮᱴᱮᱨ ᱜᱮᱭᱟ ᱵᱟᱭ ᱥᱮᱴᱮᱨᱚᱜ ᱠᱟᱱ ᱫᱚ, ᱛᱤᱨᱮ ᱦᱤᱡᱩᱜᱼᱟᱭ ᱥᱮ ᱠᱚ ᱵᱟᱰᱟᱭ ᱧᱟᱢ ᱠᱮᱫᱮᱭᱟ ᱡᱮ ᱟᱺᱜᱤᱨᱚᱜ ᱟᱹᱞᱤᱧ ᱢᱮᱱᱛᱮ ᱭᱟ, ᱚᱱᱟ ᱠᱷᱟᱹᱛᱤᱨ ᱯᱟᱪᱮ ᱵᱟᱠᱚ ᱦᱮᱡ ᱦᱚᱪᱚᱣᱟᱭ ᱠᱟᱱᱟ᱾ ᱵᱟᱝᱟ, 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 ᱚᱱᱟ ᱚᱥᱩᱵᱷᱚ ᱠᱟᱛᱷᱟ ᱵᱟᱹᱧ ᱵᱷᱟᱹᱵᱤᱭᱟ ᱭᱟ᱾ ᱟᱨ ᱡᱩᱫᱤ ᱚᱱᱟ ᱚᱥᱩᱵᱷᱚ ᱠᱟᱛᱷᱟᱧ ᱵᱷᱟᱹᱵᱤ ᱠᱟᱜᱼᱟ, ᱢᱮᱱᱠᱷᱟᱱ ᱭᱟ ᱡᱩᱫᱤ ᱦᱩᱭ ᱮᱢᱟᱱᱚᱜᱼᱟ, ᱢᱮᱱᱠᱷᱟᱱ ᱭᱟ ᱡᱩᱫᱤ ᱚᱱᱟ ᱦᱩᱭ ᱮᱢᱟᱱ ᱠᱟᱛᱮ ᱟᱹᱞᱤᱧᱟᱜ ᱫᱩᱞᱟᱹᱲ ᱥᱟᱹᱜᱟᱹᱭ ᱡᱩᱫᱤ ᱵᱟᱰᱟᱭ ᱠᱟᱛᱮ ᱮᱴᱟᱜ ᱠᱚᱨᱮ ᱡᱩᱫᱤ ᱯᱟᱱᱚ ᱠᱚ ᱡᱟᱶᱟᱭ ᱮᱢᱟᱱᱮᱭᱟ, ᱵᱟᱝᱟ, ᱵᱟᱝᱟ, ᱚᱱᱟ ᱚᱥᱩᱵᱷᱚ ᱠᱟᱛᱷᱟ ᱵᱟᱹᱧ ᱪᱤᱱᱛᱟᱹᱭᱟ᱾ ᱛᱤᱨᱮ ᱦᱤᱡᱩᱜ ᱠᱟᱱᱟ ᱯᱟᱱᱚ, ᱩᱱᱤᱜᱤᱧ ᱛᱟᱺᱜᱤᱭᱮᱭᱟ᱾ ᱟᱫᱚ ᱦᱮᱱᱟᱝ ᱨᱮ ᱦᱮᱡ ᱠᱟᱱᱟ ᱫᱚ᱾ ᱮ ᱯᱟᱱᱚ, ᱦᱮᱱᱟᱝ ᱨᱮ ᱦᱮᱡ ᱠᱟᱛᱮᱧ ᱛᱟᱺᱜᱤ ᱟᱠᱟᱫ ᱢᱮᱭᱟ ᱯᱟᱨᱟ, ᱤᱧ ᱫᱚ 20 ᱢᱤᱱᱤᱴ ᱜᱟᱱ ᱢᱟᱲᱟᱝ ᱨᱤᱧ ᱦᱮᱡ ᱟᱠᱟᱱᱟ ᱱᱚᱰᱮ᱾ ᱟᱢ ᱜᱮ ᱢᱮᱱᱠᱷᱟᱱ ᱥᱮᱴᱮᱨ ᱜᱮ ᱵᱟᱢ ᱥᱮᱴᱮᱨᱚᱜ ᱠᱟᱱᱟ᱾ ᱤᱧ ᱢᱮᱱᱟᱹᱧ ᱪᱮᱫ ᱪᱚᱝ ᱯᱟᱪᱮᱫ ᱟᱯᱮ ᱚᱲᱟᱜ ᱦᱚᱲ ᱠᱚ ᱵᱟᱲᱟᱭ ᱠᱮᱫ ᱢᱮᱭᱟ ᱡᱮ ᱤᱧ ᱫᱚ ᱵᱟᱯᱞᱟ ᱛᱟᱦᱮᱸ ᱠᱟᱱ ᱛᱟᱦᱮᱸ ᱫᱚ, ᱩᱱᱤ ᱪᱟᱞᱟᱣ ᱦᱚᱪᱚᱣᱟᱫᱮ, ᱛᱟᱨᱯᱚᱨᱮᱧ ᱦᱮᱡ ᱮᱱᱟ᱾ ᱚ ᱦᱚ, ᱛᱟᱨᱯᱚᱨᱮᱢ ᱦᱮᱡ ᱮᱱᱟ ᱵᱟ? ᱟᱫᱚ? ᱦᱤᱡᱩᱜ ᱡᱚᱠᱷᱚᱱ ᱚᱠᱚᱭ ᱦᱚᱸ ᱵᱟᱠᱚ ᱧᱮᱞ ᱟᱠᱟᱫ ᱢᱮᱭᱟ ᱛᱚ? ᱚᱦᱚᱸ, ᱧᱮᱞ ᱫᱚ ᱵᱟᱠᱚ ᱧᱮᱞ ᱟᱠᱟᱫᱤᱧᱟ ᱚᱠᱚᱭ ᱦᱚᱸ᱾ ᱚ ᱦᱚ, ᱡᱩᱫᱤ ᱚᱠᱚᱭ ᱦᱚᱸ ᱵᱟᱠᱚ ᱧᱮᱞ ᱟᱠᱟᱫ ᱢᱮᱭᱟ ᱮᱱᱠᱷᱟᱱ ᱫᱚ ᱴᱷᱤᱠ ᱜᱮᱭᱟ, ᱮᱱᱠᱷᱟᱱ ᱚᱠᱚᱭ ᱦᱚᱸ ᱵᱟᱠᱚ ᱰᱤᱥᱴᱟᱵ ᱫᱟᱲᱮ ᱟᱞᱟᱝᱟ, ᱵᱟᱠᱚ ᱟᱴᱠᱟᱣ ᱞᱟᱝᱟ ᱵᱟᱥᱮ? ᱦᱳᱭ᱾ ᱟᱫᱚ ᱪᱮᱫ ᱤᱧ ᱞᱟᱹᱭᱮᱫᱼᱟ ᱢᱟᱥᱮ? ᱱᱚᱰᱮ ᱫᱚ ᱤᱱᱟᱹ ᱜᱮᱞᱟᱝ ᱨᱚᱯᱚᱲᱚᱜᱼᱟ, ᱡᱩᱫᱤ ᱟᱨᱦᱚᱸ ᱚᱠᱚᱭ ᱠᱚ ᱧᱮᱞ ᱮᱢᱟᱱ ᱞᱟᱝᱟ ᱢᱮᱱᱠᱷᱟᱱ ᱵᱟᱠᱚ ᱟᱺᱜᱤᱨ ᱦᱚᱪᱚ ᱟᱞᱟᱝᱟ ᱱᱟᱦᱟᱜ᱾ ᱦᱮᱸ, ᱪᱚᱞᱚ ᱞᱟᱝ ᱞᱚᱜᱚᱱ ᱞᱚᱜᱚᱱ ᱛᱚᱵᱮ᱾ ᱪᱟᱞᱟᱜ ᱟᱞᱟᱝ ᱵᱟ? ᱦᱮᱸ, ᱪᱚᱞᱚ᱾ ᱦᱳᱭ, ᱴᱷᱤᱠ ᱜᱮᱭᱟ ᱛᱚᱵᱮ, ᱫᱮᱞᱟ ᱦᱤᱡᱩᱜ ᱢᱮ᱾ ᱫᱮᱞᱟ ᱥᱠᱩᱞ ᱦᱤᱡᱩᱜ ᱢᱮ᱾ ᱦᱤᱡᱩᱜ ᱢᱮ᱾ ᱤᱧ ᱫᱚ ᱵᱟᱝ᱾ ᱪᱮᱫᱟᱜ ᱵᱟᱝ? ᱵᱟᱝ, ᱤᱧ ᱫᱚ ᱵᱟᱝ ᱪᱟᱞᱟᱜ᱾ ᱤᱧ ᱫᱚ ᱵᱟᱝ ᱪᱟᱞᱟᱜ, ᱤᱧ ᱫᱚ ᱵᱟᱝ᱾ ᱤᱧ ᱫᱚ ᱵᱟᱝ᱾ ᱵᱟᱝ, ᱤᱧ ᱫᱚ ᱵᱟᱝ ᱪᱟᱞᱟᱜ᱾ ᱦᱤᱡᱩᱜ ᱢᱮ᱾ ᱤᱧ ᱫᱚ ᱵᱟᱝ ᱪᱟᱞᱟᱜ, ᱤᱧ ᱫᱚ ᱥᱠᱩᱞ ᱪᱟᱞᱟᱜ ᱠᱷᱟᱱ ᱫᱚ ᱢᱩᱥᱠᱤᱞ ᱜᱮᱢ ᱵᱩᱡᱷᱟᱹᱣᱮᱫ ᱫᱚ᱾ ᱵᱟᱝ, ᱤᱧ ᱫᱚ ᱵᱟᱝ ᱪᱟᱞᱟᱜ᱾ ᱦᱤᱡᱩᱜ ᱢᱮ᱾ ᱤᱧ ᱫᱚ ᱵᱟᱹᱧ ᱪᱟᱞᱟᱜ᱾ ᱤᱧ ᱫᱚ ᱵᱟᱝ ᱪᱟᱞᱟᱜ, ᱤᱧ ᱫᱚ ᱥᱠᱩᱞ ᱨᱮᱫᱚ ᱥᱩᱥᱩᱨ ᱵᱟᱝ ᱠᱚ ᱪᱷᱟᱛᱟ ᱟᱠᱟᱫᱟ᱾ ᱤᱧ ᱫᱚ ᱵᱟᱹᱧ ᱪᱟᱞᱟᱜᱼᱟ᱾ ᱪᱮᱫ ᱠᱷᱟᱹᱛᱤᱨ ᱵᱟᱝ ᱦᱟᱛᱟᱢᱟ? ᱤᱧ ᱫᱚ ᱵᱟᱹᱧ ᱪᱟᱞᱟᱜᱼᱟ, ᱤᱧ ᱫᱚ ᱪᱟᱞᱟᱜ ᱟᱹᱧ ᱤᱧ ᱫᱚ᱾ ᱚᱠᱟᱨᱮ? ᱵᱟᱹᱦᱩ ᱟᱹᱜᱩ ᱪᱟᱞᱟᱜ ᱟᱹᱧ᱾ ᱭᱟ, ᱪᱤᱞᱤ ᱵᱟᱹᱦᱩ ᱟᱹᱜᱩ ᱠᱚᱢ ᱪᱟᱞᱟᱜ ᱞᱟᱹᱜᱤᱫ? ᱵᱟᱢ ᱵᱟᱰᱟᱭᱟ, ᱵᱟᱯᱞᱟ ᱵᱟᱹᱦᱩ᱾ ᱪᱮᱫ, ᱵᱟᱹᱦᱩ ᱟᱹᱜᱩᱢ ᱪᱟᱞᱟᱜᱼᱟ? ᱟᱢ ᱫᱚ ᱵᱟᱯᱞᱟ ᱵᱚᱭᱚᱥ ᱦᱩᱭ ᱟᱠᱟᱱ ᱛᱟᱢᱟ? ᱵᱟᱝᱟ, ᱦᱩᱭ ᱜᱮ ᱞᱟᱹᱭ ᱠᱚ ᱫᱤᱧᱟ, ᱪᱟᱞᱟᱜ ᱟᱹᱧ ᱟᱹᱜᱩ᱾ ᱚᱠᱚᱭᱮ ᱞᱟᱹᱭᱟᱫ ᱢᱮᱭᱟ ᱚᱱᱠᱟ ᱫᱚ ᱵᱟᱹᱦᱩ ᱟᱹᱜᱩ ᱫᱚ? ᱪᱟᱞᱟᱜ ᱟᱹᱧ ᱤᱧ ᱫᱚ, ᱪᱟᱞᱟᱜ ᱟᱹᱧ, ᱪᱟᱞᱟᱜ ᱟᱹᱧ᱾ ᱵᱟᱝ, ᱵᱟᱝ, ᱤᱥᱠᱩᱞ ᱫᱚ ᱪᱟᱞᱟᱣ ᱦᱩᱭᱩᱜᱼᱟ᱾ ᱤᱧ ᱫᱚ ᱤᱥᱠᱩᱞ ᱠᱚᱫᱚ ᱵᱟᱝ ᱪᱟᱞᱟᱜ ᱟᱹᱧ, ᱤᱧ ᱫᱚ ᱵᱟᱹᱦᱩ ᱟᱹᱜᱩ ᱪᱟᱞᱟᱜ ᱟᱹᱧ᱾ No, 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 no. ᱵᱟᱹᱦᱩ ᱟᱹᱜᱩ ᱞᱟᱹᱜᱤᱫ᱾ ᱠᱷᱟᱹᱞᱤ ᱵᱟᱹᱦᱩ ᱟᱹᱜᱩ ᱜᱮ, ᱵᱟᱹᱦᱩ ᱟᱹᱜᱩ ᱜᱮ᱾ ᱪᱤᱞᱤ ᱵᱟᱹᱦᱩᱢ ᱟᱹᱜᱩᱭᱟ ᱞᱟᱹᱜᱤᱫ ᱚᱱᱠᱟ ᱫᱚ? ᱵᱟᱯᱞᱟ ᱵᱟᱹᱦᱩ᱾ ᱵᱟᱯᱞᱟ, ᱵᱟᱯᱞᱟ᱾ ᱚᱞᱚᱜ ᱫᱚ ᱵᱚᱨᱢᱟ ᱵᱤᱥᱱᱩ ᱟᱹᱣᱨᱤᱢ ᱪᱮᱫ ᱪᱟᱵᱟᱭᱟ, ᱠᱷᱟᱹᱞᱤ ᱵᱟᱯᱞᱟᱜ ᱞᱟᱹᱜᱤᱫ ᱮᱢ ᱫᱩᱲᱩᱵ ᱵᱟᱲᱟᱭᱟ᱾ ᱤᱧ ᱫᱚ ᱵᱟᱝ, ᱛᱮᱧ ᱵᱚᱨᱢᱟ ᱵᱤᱥᱱᱩ ᱫᱚᱭ ᱛᱚᱞ᱾ ᱤᱧ ᱫᱚ ᱵᱟᱯᱞᱟ ᱪᱟᱞᱟᱜ ᱜᱤᱭᱟᱹᱧ ᱤᱧ ᱫᱚ᱾ ᱦᱳᱭ, ᱵᱟᱯᱞᱟ ᱠᱚ ᱪᱟᱞᱟᱣ ᱵᱟᱝ ᱦᱩᱭᱩᱜᱼᱟ, ᱪᱚᱞᱚ᱾ ᱵᱟᱝ, ᱤᱧ ᱫᱚ ᱵᱟᱹᱧ ᱪᱟᱞᱟᱜᱼᱟ᱾ ᱪᱮᱫᱟᱜ? ᱵᱟᱹᱧ ᱪᱟᱞᱟᱜᱼᱟ ᱞᱟᱹᱭ ᱫᱚ, ᱤᱧ ᱫᱚ ᱵᱟᱝ ᱪᱟᱞᱟᱜ ᱟᱹᱧ᱾ ᱪᱮᱫ ᱠᱷᱟᱹᱛᱤᱨ ᱵᱟᱝᱟ ᱛᱟᱢᱟ ᱥᱮ? ᱟᱢ ᱫᱚ ᱛᱤᱱᱟᱹᱜ ᱫᱷᱟᱣ ᱞᱟᱹᱭᱟᱹᱧ, ᱟᱞᱚᱢ ᱞᱟᱹᱜᱤᱫ ᱛᱩᱧᱟ, ᱵᱟᱯᱞᱟ ᱪᱟᱞᱟᱜ ᱜᱤᱭᱟᱹᱧ᱾ ᱵᱟᱝᱟ, ᱤᱥᱠᱩᱞ ᱛᱮ ᱪᱟᱞᱟᱣ ᱦᱩᱭᱩᱜᱼᱟ᱾ ᱵᱟᱝᱟ, ᱤᱥᱠᱩᱞ ᱵᱟᱹᱧ ᱪᱟᱞᱟᱜᱼᱟ ᱤᱧ ᱫᱚ᱾ ᱵᱟᱹᱧ ᱪᱟᱞᱟᱜᱼᱟ᱾ ᱪᱮᱫ ᱢᱮᱛᱟᱢ ᱠᱟᱱᱟ, ᱤᱥᱠᱩᱞ ᱪᱟᱞᱟᱣ ᱦᱩᱭᱩᱜᱼᱟ? ᱤᱥᱠᱩᱞ ᱠᱚ ᱵᱟᱹᱧ ᱪᱟᱞᱟᱜᱼᱟ᱾ ᱛᱟᱯᱚᱥ, ᱢᱟ, ᱟᱢ ᱫᱚ ᱤᱥᱠᱩᱞᱮᱢ ᱨᱮᱰᱤ ᱠᱟᱱᱟ ᱵᱟ? ᱭᱟᱧ ᱞᱟᱹᱭ ᱠᱟᱜ ᱢᱮ ᱛᱚ ᱡᱮ ᱟᱢ ᱦᱤᱞᱤ ᱛᱟᱹᱞᱤᱧ ᱱᱟᱦᱟᱜ ᱟᱞᱮ ᱚᱲᱟᱜ ᱤᱫᱤ ᱦᱚᱴᱚ ᱠᱟᱞᱤᱧ ᱢᱮ ᱢᱮᱱᱛᱮ, ᱟᱹᱜᱩ ᱠᱟᱹᱫᱤᱧ ᱟᱢ ᱦᱤᱞᱤ᱾ ᱮ ᱛᱟᱯᱚᱥ, ᱭᱟ ᱪᱮᱞᱮᱭᱟ, ᱠᱩᱥᱤᱭᱟᱫᱮᱭᱟᱢ ᱥᱮ ᱵᱟᱝᱟ ᱞᱟᱹᱭ ᱢᱮᱥᱮ? ᱠᱩᱛᱤ ᱯᱩᱞᱟᱹ, ᱯᱩᱞᱟᱹ ᱠᱩᱛᱤ, ᱤᱧ ᱫᱚ ᱟᱹᱰᱤ ᱛᱚᱞᱚᱠ ᱤᱧ ᱞᱤᱫᱤᱭᱟ᱾ ᱭᱟ ᱪᱚᱨᱚᱠ ᱜᱮ ᱠᱷᱟᱹᱛᱤᱨ ᱯᱟᱨᱟᱧ ᱟᱹᱜᱩ ᱠᱟᱫᱮᱭᱟ᱾ ᱢᱟ, ᱟᱢ ᱫᱚ ᱥᱟᱞᱟ ᱪᱮᱫ ᱤᱧ ᱞᱟᱹᱭᱟᱢᱟ? ᱦᱚᱯᱚᱱ ᱵᱟ, ᱪᱮᱫ ᱢᱟᱥᱮ, ᱛᱮᱦᱮᱧ ᱫᱚ ᱤᱥᱠᱩᱞ ᱫᱚ ᱱᱩᱭ ᱛᱟᱯᱚᱥ ᱫᱚ ᱵᱟᱭ ᱪᱟᱞᱟᱜᱼᱟ, ᱛᱮᱦᱮᱧ ᱫᱚ ᱟᱹᱞᱤᱧ ᱟᱞᱮ ᱚᱲᱟᱜ ᱤᱫᱤ ᱦᱚᱴᱚ ᱠᱟᱹᱞᱤᱧᱟ᱾ ᱮᱫᱟᱭᱟ, ᱟᱹᱰᱤ ᱞᱟᱸᱫᱟ ᱞᱟᱸᱫᱟ ᱛᱮᱢ ᱞᱟᱹᱭᱮᱜᱼᱟ ᱛᱚ, ᱱᱩᱭᱮ ᱤᱫᱤ ᱦᱚᱴᱚ ᱠᱟᱵᱤᱱᱟ ᱚᱲᱟᱜ ᱛᱮ᱾ ᱟᱢ ᱵᱟᱢ ᱚᱞ ᱞᱮᱫ, ᱵᱟᱢ ᱚᱞ ᱞᱮᱫ, ᱱᱩᱭ ᱦᱚᱸ ᱵᱟᱲᱚᱝᱜᱟᱢ ᱵᱮᱱᱟᱣᱮ ᱠᱟᱱᱟ᱾ ᱟᱢ ᱫᱚ ᱱᱩᱭ ᱵᱟᱢ ᱪᱟᱞᱟᱣ ᱦᱚᱪᱚᱣᱟᱭ ᱠᱟᱱᱟ, ᱟᱹᱵᱤᱱ ᱦᱟᱸᱜ ᱤᱫᱤ ᱦᱚᱴᱚ ᱠᱟᱵᱤᱱᱟ ᱵᱟ᱾ ᱟᱹᱰᱤ ᱪᱚᱨᱚᱠ ᱛᱮ ᱟᱢ ᱵᱩᱫᱷᱤᱭᱟᱭ ᱠᱟᱱᱟ᱾ ᱮ ᱦᱚᱯᱚᱱ ᱵᱟ, ᱚᱱᱟ ᱠᱟᱛᱷᱟ ᱫᱚ ᱵᱟᱝᱟ, ᱟᱫᱚ ᱟᱹᱛᱩ ᱴᱚᱞᱟ ᱨᱮ ᱚᱠᱚᱭ ᱠᱚᱲᱟ ᱜᱤᱫᱽᱨᱟᱹ ᱦᱚᱸ ᱵᱟᱹᱧ ᱧᱟᱢ ᱞᱮᱫ ᱠᱚᱣᱟ ᱥᱮ, ᱟᱫᱚ ᱚᱱᱟᱛᱮ ᱛᱟᱯᱚᱥ ᱤᱧ ᱧᱮᱞᱟᱢ ᱠᱮᱫᱮᱭᱟ, ᱚᱱᱟᱛᱮ ᱱᱩᱭ ᱛᱟᱯᱚᱥ ᱴᱷᱮᱱᱤᱧ ᱦᱮᱡ ᱟᱠᱟᱱᱟ᱾ ᱚᱱᱠᱟ ᱡᱩᱫᱤ ᱮᱠᱞᱟ ᱛᱮ ᱵᱟᱢ ᱵᱟᱯᱞᱟ ᱫᱟᱲᱮᱭᱟᱜ ᱠᱷᱟᱱ ᱫᱚ ᱟᱞᱚᱢ ᱵᱟᱯᱞᱟᱜᱼᱟ, ᱤᱫᱤ ᱨᱩᱣᱟᱹᱲ ᱦᱚᱴᱚ ᱠᱟᱭ᱾ ᱮ ᱦᱚᱯᱚᱱ ᱵᱟ, ᱚᱱᱟ ᱠᱟᱛᱷᱟ ᱫᱚ ᱵᱟᱝᱟ᱾ ᱮ ᱵᱟ, ᱟᱞᱚ ᱛᱮᱢ ᱞᱚᱦᱮᱫᱟ, ᱱᱚᱰᱮ ᱫᱚ ᱩᱱᱟᱹᱜ ᱵᱟᱹᱦᱩ ᱟᱹᱜᱩ ᱠᱟᱛᱮ ᱫᱚ ᱟᱢ ᱞᱚᱦᱮᱫᱮᱜ ᱟᱢ, ᱟᱹᱞᱤᱛᱚᱜ ᱟᱵᱟᱫᱟᱢ᱾ ᱮ ᱦᱤᱞᱤ, ᱵᱟᱝ ᱟᱹᱞᱤᱛᱚᱜ ᱟᱢ, ᱦᱳᱭ᱾ ᱟᱞᱚ ᱟᱹᱞᱤᱛᱟ᱾ ᱦᱳᱭ, ᱟᱹᱰᱤ ᱪᱚᱨᱚᱠ ᱠᱟᱛᱷᱟᱢ ᱞᱟᱹᱭᱮᱫᱟ᱾ ᱤᱥᱠᱩᱞ ᱪᱟᱞᱟᱜ ᱵᱟᱝ ᱠᱟᱛᱮ ᱱᱤᱛᱚᱜ ᱩᱱᱠᱩ ᱵᱟᱯᱞᱟ ᱠᱚ ᱞᱟᱜᱟ ᱟᱹᱪᱩᱨᱮᱫ ᱠᱚᱣᱟ᱾ ᱮ ᱦᱚᱯᱚᱱ ᱵᱟ, ᱟᱞᱚᱵᱤᱱ ᱨᱚᱦᱮᱫᱮᱜᱼᱟ ᱛᱟᱯᱚᱥ᱾ ᱮ ᱛᱟᱯᱚᱥ, ᱢᱟ, ᱟᱢ ᱫᱚ ᱟᱹᱞᱤᱧ ᱤᱫᱤ ᱦᱚᱴᱚ ᱫᱚ ᱟᱞᱚᱢ ᱪᱟᱞᱟᱜᱼᱟ᱾ ᱟᱢ ᱫᱚ ᱟᱢ ᱵᱟᱵᱟᱭ ᱥᱚᱡᱽ ᱠᱟᱜ ᱢᱮᱭᱟ ᱤᱥᱠᱩᱞ, ᱤᱥᱠᱩᱞ ᱜᱮ ᱪᱟᱞᱟᱜ ᱢᱮ᱾ ᱟᱹᱞᱤᱧ ᱫᱚ ᱟᱹᱞᱤᱧ ᱛᱮᱜᱮ ᱞᱤᱧ ᱥᱮᱴᱮᱨᱚᱜᱼᱟ᱾ ᱵᱟᱝ ᱭᱟ, ᱞᱟᱹᱭ ᱠᱟᱜ ᱛᱟᱦᱮᱸ ᱫᱚᱢ, ᱜᱚᱲᱚ ᱟᱢᱟᱹᱧ ᱛᱚ, ᱪᱟᱞᱟᱜ ᱟᱞᱟᱝ᱾ ᱭᱟ, ᱦᱤᱞᱤ ᱞᱟᱝ ᱤᱫᱤᱭᱟ, ᱚᱲᱟᱜ ᱦᱤᱞᱤ᱾ ᱭᱟ, ᱦᱤᱞᱤ ᱤᱫᱤ ᱢᱟᱞᱟᱝ ᱤᱫᱤᱭᱟ, ᱦᱟᱹᱱᱤ ᱟᱢ ᱵᱟᱵᱟᱭ ᱨᱟᱹᱜᱤᱜ ᱠᱟᱱ ᱫᱚ᱾ ᱚᱱᱟᱛᱤᱧ ᱞᱟᱹᱭᱮᱜᱼᱟ, ᱟᱢ ᱫᱚ ᱥᱠᱩᱞ ᱜᱮ ᱪᱟᱞᱟᱜ ᱢᱮ, ᱟᱹᱞᱤᱧ ᱦᱟᱸᱜ ᱞᱤᱧ ᱥᱮᱴᱮᱨᱚᱜ ᱠᱟᱱᱟ᱾ ᱮᱭ, ᱪᱚ ᱞᱟᱝ ᱪᱟᱞᱟᱣ ᱞᱮᱱ ᱜᱮ ᱯᱟᱱᱚ᱾ ᱢᱟ ᱛᱟᱯᱚᱥ ᱦᱳᱭ, ᱫᱷᱤᱱᱟᱹᱝ ᱛᱟᱨᱟᱥᱤᱧ ᱛᱟᱨᱟᱥᱤᱧ ᱫᱟᱜ ᱧᱩ ᱛᱮ ᱱᱟᱦᱟᱜ ᱪᱟᱞᱟᱜ ᱢᱮ ᱟᱞᱮ ᱚᱲᱟᱜ ᱥᱮᱱ᱾ ᱫᱟᱜ ᱧᱩ? ᱦᱳᱭ᱾ ᱫᱟᱠᱟ ᱡᱚᱢ ᱠᱚᱧ ᱪᱟᱞᱟᱜᱼᱟ ᱱᱟᱦᱟᱜ᱾ ᱦᱳᱭ, ᱫᱟᱠᱟ ᱡᱚᱢ ᱠᱚᱧ ᱪᱟᱞᱟᱜᱼᱟ᱾ ᱦᱳᱭ, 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 ᱦᱳᱭ᱾ ᱵᱟᱵᱟ᱾ ᱪᱚᱞᱚ, ᱥᱠᱩᱞ ᱜᱮ ᱪᱟᱞᱟᱣ ᱦᱩᱭᱩᱜᱼᱟ᱾ ᱥᱠᱩᱞ ᱜᱮ? ᱦᱳᱭ᱾ ᱤᱧ ᱫᱚ ᱵᱟᱹᱧ ᱪᱟᱞᱟᱜ, ᱛᱮᱦᱮᱧ ᱫᱚ ᱵᱤᱞᱤ ᱵᱟᱝ ᱠᱚ ᱮᱢᱚᱜᱼᱟ, ᱛᱮᱦᱮᱧ ᱫᱚ ᱵᱩᱫᱷᱵᱟᱨ ᱠᱟᱱᱟ᱾ ᱭᱟ, ᱵᱩᱫᱷᱵᱟᱨ ᱵᱤᱞᱤ ᱵᱟᱝᱠᱷᱟᱱ ᱫᱚ ᱵᱟᱝ ᱮᱢ ᱪᱟᱞᱟᱜᱼᱟ ᱥᱮ ᱪᱮᱫ? ᱤᱧ ᱫᱚ ᱵᱤᱞᱤ ᱯᱟᱞ ᱦᱤᱞᱳᱜ ᱜᱤᱧ ᱪᱟᱞᱟᱜᱼᱟ᱾ ᱨᱚᱵᱤᱵᱟᱨ ᱫᱚ ᱚᱠᱚᱭ ᱯᱟᱲᱦᱟᱣ ᱢᱮᱭᱟ? ᱱᱮ ᱵᱟ, ᱟᱫᱚ ᱛᱮ ᱢᱟᱛᱤᱧ ᱞᱟᱹᱭᱟᱢᱟ᱾ ᱭᱟ, ᱨᱚᱵᱤᱵᱟᱨ ᱫᱚ ᱵᱟᱹᱧ ᱞᱟᱹᱭᱟ᱾ ᱟᱫᱚ? ᱤᱧ ᱫᱚᱧ ᱞᱟᱹᱭᱟ ᱵᱤᱞᱤ ᱯᱟᱞ, ᱵᱤᱞᱤ ᱯᱟᱞ ᱦᱤᱞᱳᱜ ᱫᱚ ᱤᱥᱠᱩᱞᱤᱧ ᱪᱟᱞᱟᱜᱼᱟ ᱤᱧ ᱫᱚ᱾ ᱵᱤᱞᱤ ᱯᱟᱞ ᱦᱤᱞᱳᱜ ᱜᱮ᱾ ᱛᱮᱦᱮᱧ ᱫᱚ ᱵᱟᱹᱧ ᱪᱟᱞᱟᱜᱼᱟ, ᱚᱲᱟᱜ᱾ ᱵᱟᱝ, ᱵᱟᱝ, ᱪᱚᱞᱚ᱾ ᱥᱠᱩᱞ ᱪᱟᱞᱟᱣ ᱦᱩᱭᱩᱜ ᱜᱮᱭᱟ, ᱦᱤᱡᱩᱜ ᱢᱮ᱾ ᱵᱟᱵᱟ, ᱪᱟᱞᱟᱜ ᱦᱤᱡᱩᱜ ᱢᱮ, ᱤᱧ ᱫᱚ ᱵᱟᱝ ᱪᱟᱞᱟᱜᱼᱟ᱾ ᱵᱟᱝ ᱪᱟᱞᱟᱜ ᱤᱧ, ᱥᱠᱩᱞ ᱫᱚ ᱵᱟᱝ᱾ ᱦᱤᱡᱩᱜ ᱢᱮ᱾ ᱵᱟᱝ, ᱵᱟᱝ ᱪᱟᱞᱟᱜ᱾ ᱪᱷᱟᱯᱟᱧ ᱧᱟᱢᱮᱫᱼᱟ ᱥᱮ? ᱵᱟᱝ, ᱵᱟᱝ, ᱵᱟᱝ᱾ ᱵᱟᱝ ᱪᱟᱞᱟᱜ ᱤᱧ ᱫᱚ᱾ ᱦᱤᱡᱩᱜ ᱢᱮ᱾ ᱵᱟᱝᱟ, ᱵᱟᱝ ᱪᱟᱞᱟᱜ ᱤᱧ᱾ ᱦᱤᱡᱩᱜ ᱢᱮ, ᱵᱟᱝ ᱦᱮᱡᱼᱟ᱾ ᱵᱟᱝᱟ, ᱵᱟᱝ ᱪᱟᱞᱟᱜ ᱤᱧ ᱫᱚ᱾ ᱦᱤᱡᱩᱜ ᱢᱮ᱾ ᱵᱟᱝᱟ, ᱵᱟᱝ ᱪᱟᱞᱟᱜ ᱤᱧ᱾ ᱭᱟ, ᱦᱤᱡᱩᱜ ᱢᱮ᱾ ᱥᱮ ᱦᱟᱯᱟᱧ ᱧᱟᱢᱮᱫᱼᱟ᱾ ᱵᱟᱝᱟ, ᱦᱟᱯᱟ ᱫᱚ ᱟᱞᱚᱢ ᱧᱟᱢᱟ, ᱵᱟ᱾ ᱵᱮᱨᱮᱫ ᱢᱮ᱾ ᱵᱟᱝ ᱪᱟᱞᱟᱜ᱾ ᱦᱤᱡᱩᱜ ᱢᱮ᱾ ᱵᱟᱝ, ᱵᱟᱝ ᱪᱟᱞᱟᱜ ᱤᱧ᱾ No, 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 no. ᱡᱟᱱᱩᱣᱟᱨᱤ 2 ᱞᱮ ᱛᱚ 26᱾ ᱦᱳᱭ, 2, 2, 2᱾ ᱪᱮᱫ ᱭᱟᱢ ᱡᱚᱭ ᱡᱚᱭᱚᱜ ᱠᱟᱱᱟ? ᱮᱱ ᱦᱤᱞᱳᱜ ᱯᱟᱨᱟ ᱥᱠᱩᱞ ᱨᱮ ᱛᱤᱱ ᱛᱩᱞ ᱟᱠᱟᱫ, ᱡᱟᱱᱩᱣᱟᱨᱤ 26 ᱨᱮ ᱟᱢ ᱯᱟᱨᱟᱢ ᱵᱷᱟᱥᱚᱱ ᱞᱟᱹᱜᱤᱫ᱾ ᱦᱚᱲ ᱢᱟ ᱚᱠᱟ ᱦᱚᱸ ᱛᱷᱚᱛᱚ ᱵᱚᱛᱚ ᱵᱟᱢ ᱜᱟᱱ ᱫᱟᱲᱮᱭᱟᱜ ᱠᱟᱱᱟ, ᱠᱷᱟᱹᱞᱤ ᱵᱷᱟᱥᱚᱱ ᱜᱚᱫ ᱞᱟᱹᱜᱤᱫ᱾ ᱮ ᱵᱟ, ᱤᱧ ᱫᱚ ᱵᱟᱛᱚᱞ ᱜᱤᱭᱟᱹᱧ, ᱫᱟᱲᱮᱭᱟᱜ ᱜᱤᱭᱟᱹᱧ ᱵᱟ, ᱵᱟᱛᱚᱞ ᱫᱟᱲᱮᱭᱟᱜ ᱜᱤᱭᱟᱹᱧ᱾ ᱡᱟᱱᱩᱣᱟᱨᱤ 26 ᱛᱮ 2 ᱞᱮ ᱛᱚ 26, 2, 2᱾ ᱭᱟ, ᱨᱚᱲ ᱜᱮ ᱴᱷᱤᱠ ᱵᱟᱢ ᱨᱚᱲ ᱫᱟᱲᱮᱭᱟᱜ ᱠᱟᱱᱟ, ᱠᱷᱟᱹᱞᱤ ᱵᱷᱟᱥᱚᱱ ᱞᱟᱹᱜᱤᱫ᱾ ᱵᱟᱝ, ᱤᱧ ᱵᱟᱛᱚᱞ ᱜᱤᱭᱟᱹᱧ, ᱵᱟᱰᱟᱭᱟᱢ ᱵᱟ, ᱡᱟᱱᱩᱣᱟᱨᱤ 26 ᱨᱮ ᱛᱮ ᱵᱟᱢ ᱵᱟᱛᱚᱱᱟ ᱢᱮᱱᱠᱷᱟᱱ ᱵᱩᱱᱫᱤᱭᱟᱹ ᱞᱟᱹᱰᱩ ᱠᱟᱹᱴᱤᱡ ᱠᱟᱹᱴᱤᱡ ᱮᱢᱚᱜ ᱟᱠᱚ᱾ ᱟᱨ ᱡᱩᱫᱤ ᱵᱟᱛᱚᱞ ᱠᱮᱜ ᱟᱹᱧ ᱢᱮᱱᱠᱷᱟᱱ ᱵᱩᱱᱫᱤᱭᱟᱹ ᱞᱟᱹᱰᱩ ᱵᱟ ᱰᱷᱮᱞ ᱵᱚᱞᱟᱜ ᱭᱟ ᱠᱚ ᱮᱢᱚᱜ᱾ ᱪᱮᱫ ᱭᱟ, ᱟᱫᱚ ᱟᱢ ᱫᱚ ᱵᱩᱨᱟᱹ ᱨᱮ ᱦᱟᱸᱜ ᱠᱚ ᱮᱢᱟᱢᱟ? ᱮ ᱵᱟ, ᱵᱩᱞᱟᱹ ᱨᱮ ᱫᱚ ᱵᱟᱝ ᱭᱟ᱾ ᱤᱭᱟᱹ, ᱯᱷᱩᱞᱩᱜ ᱨᱮ ᱠᱚ ᱮᱢᱚᱜᱼᱟ, ᱯᱷᱩᱞᱩᱜ᱾ ᱦᱳᱭ, ᱤᱧ ᱧᱮᱞᱮᱫ ᱢᱮ ᱫᱚ ᱦᱟᱸᱜ, ᱮᱱ ᱦᱤᱞᱳᱜ ᱤᱧ ᱦᱚᱧ ᱪᱟᱞᱟᱜ ᱠᱟᱱ ᱫᱚ ᱧᱮᱧᱮᱞ, ᱪᱮᱫ ᱞᱮᱠᱟ ᱠᱚ ᱵᱷᱟᱥᱚᱱᱮᱫ ᱟᱢ᱾ ᱚ, ᱛᱚᱞᱚ ᱜᱮ ᱵᱟᱛᱚᱞᱟ ᱵᱟ, ᱛᱚᱞᱚ ᱜᱮ᱾ ᱡᱟᱱᱩᱣᱟᱨᱤ 2 ᱞᱮ ᱛᱚ 26, 2, 2, 2᱾ ᱫᱩᱭᱞᱮ ᱛᱚᱵᱤᱛ᱾ ᱫᱚᱭ, ᱫᱚᱭ, ᱫᱚᱭ᱾ ᱭᱟ, ᱛᱟᱯᱚᱥ᱾ ᱭᱟ, ᱪᱮᱫ ᱮᱢ ᱡᱚᱭ ᱡᱚᱭᱮᱜᱼᱟ? ᱫᱚᱭ, ᱛᱚᱵᱤᱛ ᱨᱮ ᱫᱟᱜ ᱫᱚᱭ ᱟᱹᱧ᱾ 26 ᱨᱮᱢ ᱡᱚᱭᱮᱜᱼᱟ? ᱛᱚᱵᱤᱛ ᱞᱮ ᱫᱚ ᱵᱟᱝ᱾ ᱛᱚᱵᱤᱛ ᱨᱮ, ᱛᱚᱵᱤᱛ᱾ ᱭᱟ, ᱦᱳᱭ, 24 ᱨᱮ, 24᱾ ᱭᱟ, ᱛᱚᱵᱤᱛ ᱨᱮ ᱫᱚ ᱵᱟᱝ, ᱛᱚᱵᱤᱛ ᱨᱮ, ᱛᱚᱵᱤᱛ ᱨᱮ ᱫᱚᱭ, ᱫᱚᱭ, ᱫᱚᱭ᱾ ᱛᱚᱵᱤᱛ ᱨᱮ᱾ ᱢᱟᱱᱮ, 24 ᱨᱮ ᱫᱚᱭ, ᱫᱚᱭ᱾ ᱛᱚᱵᱤᱛ ᱞᱮ ᱫᱚ ᱵᱟᱝᱟ᱾ ᱢᱟᱱᱮ, ᱱᱚᱜᱼᱚᱭ, ᱱᱚᱜᱼᱚᱭ᱾ ᱫᱩᱭ, ᱫᱩᱭ᱾ ᱫᱩᱭ, ᱫᱩᱭ᱾ ᱦᱮᱸ᱾ ᱛᱟᱯᱚᱨᱮ ᱱᱚᱜᱼᱚᱭ᱾ ᱚ, ᱪᱷᱚ᱾ ᱦᱳᱭ, ᱱᱤᱱᱟᱹᱜ ᱞᱮ ᱫᱚᱭ᱾ ᱚ, ᱛᱟᱯᱚᱨᱮ ᱟᱢ ᱫᱚᱢ ᱞᱟᱹᱭᱮᱜᱼᱟ, ᱢᱟᱱᱮ, 26 ᱨᱮ ᱡᱚᱭ᱾ ᱫᱚᱭ, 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 ᱛᱚᱵᱤᱛ ᱞᱮ᱾ ᱭᱟ, ᱦᱳᱭ, 26 ᱨᱮ ᱢᱟ ᱠᱚ ᱡᱚᱭ, ᱡᱚᱭ ᱜᱮᱭᱟ᱾ ᱟᱫᱚ ᱟᱢ ᱫᱚ ᱦᱟᱸᱜ ᱭᱟ, ᱚᱠᱚᱭᱟ ᱚᱞ ᱟᱠᱟᱫ ᱢᱮᱭᱟ? ᱚᱱᱟ ᱤᱧ ᱜᱮ, ᱤᱧ ᱜᱮ, ᱤᱧ ᱛᱮ ᱚᱞ ᱠᱟᱜ ᱟᱹᱧ᱾ ᱦᱳᱭ, ᱡᱩᱫᱤ ᱟᱢᱮᱢ ᱚᱞ ᱟᱠᱟᱫᱼᱟ, ᱛᱟᱦᱞᱮ ᱢᱟᱥᱮ ᱪᱮᱫ ᱠᱚᱢ ᱚᱞ ᱟᱠᱟᱫᱼᱟ, ᱯᱟᱲᱦᱟᱣ ᱟᱸᱡᱚᱢ ᱧᱚᱜ ᱟᱹᱧ ᱛᱟᱞᱟᱝ ᱢᱮ᱾ ᱚ, ᱯᱟᱞᱟᱣ ᱟᱸᱫᱚᱢ ᱵᱟ᱾ ᱦᱳᱭ᱾ ᱯᱟᱞᱟᱣ ᱟᱸᱫᱚᱢ ᱟᱢᱟᱹᱧ, ᱯᱟᱞᱟᱣ ᱟᱸᱫᱚᱢ ᱟᱢᱟᱹᱧ᱾ ᱦᱳᱭ, ᱦᱳᱭ᱾ ᱱᱚᱣᱟ ᱫᱚ ᱚᱞ ᱠᱟᱜ ᱟᱹᱧ ᱤᱧ ᱦᱳᱭ᱾ ᱫᱩᱭ ᱫᱟᱨ ᱫᱩᱭ ᱞᱮ ᱛᱚ ᱛᱚᱵᱤᱛ ᱫᱚᱭ, ᱫᱚᱭ᱾ ᱭᱟ, ᱛᱷᱤᱨᱚᱜ ᱢᱮ᱾ ᱟᱢ ᱚᱠᱟ ᱠᱚ ᱢᱩᱠᱷᱚᱥᱛᱚ ᱨᱮᱱᱟᱜ ᱠᱟᱛᱷᱟ, ᱚᱱᱟ ᱠᱚ ᱢᱩᱠᱷᱚᱥᱛᱚᱭ ᱢᱮ᱾ ᱮ ᱦᱚᱯᱚᱱ ᱵᱟ, ᱦᱚᱸ᱾ ᱪᱮᱫ ᱱᱟᱦᱟᱜ ᱯᱮ ᱢᱩᱠᱷᱚᱥᱛᱚ ᱦᱚᱪᱚᱭ ᱠᱟᱱᱟ ᱛᱟᱯᱚᱥ ᱫᱚ? ᱟᱫᱚ ᱱᱩᱭ ᱫᱚ ᱱᱚᱜᱼᱚᱭ ᱦᱟᱸᱜ ᱡᱟᱱᱩᱣᱟᱨᱤ 26 ᱥᱮᱴᱮᱨᱚᱜ ᱠᱟᱱᱟ, ᱩᱱ ᱡᱚᱠᱷᱟᱡ ᱮ ᱵᱷᱟᱥᱚᱱᱟ ᱦᱟᱸᱜ᱾ ᱵᱟᱛᱚᱱ, ᱵᱟᱛᱚᱱ, ᱤᱧ ᱵᱟᱛᱚᱱ᱾ ᱦᱚᱯᱚᱱ ᱵᱟ, ᱱᱩᱭ ᱛᱟᱯᱚᱥ ᱯᱮ ᱵᱷᱟᱥᱚᱱ ᱦᱚᱪᱚᱭᱮᱭᱟ? ᱟᱫᱚ ᱡᱚᱛᱚ ᱦᱚᱲ ᱛᱮᱠᱚ ᱞᱟᱹᱭ ᱠᱟᱜᱼᱟ, ᱥᱟᱨ ᱥᱟᱢᱟᱝ ᱨᱮ, ᱩᱱᱟᱹᱜ ᱜᱤᱫᱽᱨᱟᱹ ᱥᱟᱢᱟᱝ ᱨᱮ ᱛᱤ ᱛᱩᱞ ᱠᱟᱛᱮ ᱥᱤᱞᱮᱠᱴᱮᱰ ᱟᱠᱟᱱᱟᱭ ᱡᱮ ᱱᱩᱭ ᱵᱷᱟᱥᱚᱱᱟᱭ ᱢᱮᱱᱛᱮ᱾ ᱵᱟᱛᱚᱞ ᱩᱛᱟᱹᱨ, ᱫᱩᱞ ᱫᱩᱞ ᱵᱟᱛᱚᱞ ᱩᱛᱟᱹᱨ ᱤᱧ ᱫᱚ᱾ ᱦᱚᱯᱚᱱ ᱵᱟ, ᱵᱷᱟᱥᱚᱱ ᱢᱟ ᱵᱷᱟᱥᱚᱱ ᱠᱮᱭᱟ, ᱱᱩᱭ ᱢᱟ ᱟᱡᱛᱮ ᱵᱷᱟᱥᱚᱱ ᱮ ᱚᱞ ᱟᱠᱟᱜᱼᱟ᱾ ᱚᱱᱟ ᱠᱷᱟᱹᱞᱤ ᱪᱮᱫ ᱠᱚᱪᱚᱭ ᱚᱞ ᱟᱠᱟᱜᱼᱟ, ᱯᱩᱨᱱᱚᱪᱷᱮᱫ ᱤᱭᱟᱹ ᱦᱚᱸ ᱪᱮᱫ ᱦᱚᱸ ᱵᱟᱭ ᱮᱢ ᱟᱠᱟᱜᱼᱟ᱾ ᱟᱨ ᱱᱩᱭ ᱦᱟᱸᱜ ᱪᱮᱫ ᱮ ᱯᱟᱲᱦᱟᱣ ᱛᱮ, ᱪᱮᱫ ᱮ ᱢᱩᱠᱷᱚᱥᱛᱚᱭ ᱛᱮ ᱟᱨ ᱵᱷᱟᱥᱚᱱᱟ ᱱᱟᱦᱟᱜ᱾ ᱵᱟᱝ, ᱵᱟᱛᱚᱞ ᱤᱧ ᱫᱚ᱾ ᱮ, ᱛᱟᱯᱚᱥ ᱵᱟᱹᱵᱩ, ᱟᱸᱡᱚᱢ ᱢᱮ᱾ ᱭᱟ, ᱟᱢ ᱫᱚ ᱮᱠᱨᱮ ᱯᱩᱥᱴᱟᱹᱣ ᱢᱟ ᱵᱟᱢ ᱨᱚᱲ ᱫᱟᱲᱮᱭᱟᱜ ᱠᱟᱱᱟ, ᱟᱨ ᱮᱠᱨᱮ ᱚᱞ ᱦᱚᱸ ᱦᱩᱡᱟᱹᱜ ᱵᱩᱡᱟᱹᱜ ᱪᱮᱫ ᱠᱚᱪᱚᱢ ᱚᱞ ᱟᱠᱟᱜᱼᱟ᱾ ᱦᱳᱭ, ᱮᱠᱟᱨᱮ ᱟᱢ ᱵᱟᱵᱟᱢ ᱞᱟᱡᱟᱣ ᱦᱚᱪᱚᱭᱟ, ᱟᱢ ᱫᱚ ᱟᱞᱚᱢ ᱵᱷᱟᱥᱚᱱᱟ᱾ ᱵᱟᱝ, ᱤᱧ ᱵᱟᱛᱚᱱ ᱜᱤᱭᱟᱹᱧ, ᱤᱧ ᱵᱟᱛᱚᱱ ᱜᱤᱭᱟᱹᱧ᱾ ᱵᱟᱹᱧ ᱵᱟᱛᱚᱱᱟ ᱢᱮᱱᱠᱷᱟᱱ ᱵᱩᱸᱫᱤᱭᱟᱹ ᱠᱟᱹᱴᱤᱡ ᱛᱟᱞᱟᱝ ᱠᱚ ᱤᱢᱟᱹᱧᱟ ᱱᱟ, ᱤᱧ ᱫᱚ ᱵᱟᱛᱚᱱ ᱜᱤᱭᱟᱹᱧ᱾ ᱦᱚᱸ, ᱴᱷᱤᱠ ᱜᱮᱭᱟ, ᱡᱩᱫᱤᱢ ᱞᱟᱹᱭᱮᱜᱼᱟ ᱵᱷᱟᱥᱚᱱ ᱜᱮᱭᱟᱢ, ᱛᱚ ᱢᱟᱥᱮ ᱪᱮᱫ ᱠᱚ ᱨᱮᱢ ᱵᱷᱟᱥᱚᱱᱟ, ᱚᱱᱟ ᱠᱟᱹᱡ ᱟᱸᱡᱚᱢ ᱧᱚᱜ ᱟᱹᱞᱤᱧ ᱢᱮ ᱟᱢ ᱵᱟ ᱥᱟᱢᱱᱟ ᱨᱮ᱾ ᱟᱸᱡᱚᱢ ᱟᱵᱤᱱ, ᱦᱚᱸ? ᱟᱸᱡᱚᱢ ᱵᱤᱱ, ᱵᱟᱛᱚᱱ ᱟᱵᱤᱱ ᱠᱟᱹᱱᱟᱹᱧ᱾ ᱥᱟᱱᱟᱢ ᱠᱚ ᱫᱚᱣᱟᱞ ᱜᱮ, ᱵᱟᱝᱟ, ᱫᱚᱣᱟᱞ ᱜᱮ ᱫᱚ ᱵᱟᱝᱟ, ᱤᱭᱟᱹ, ᱫᱚᱱᱫᱮ ᱫᱟᱛᱞᱚᱢ, ᱫᱚᱱᱫᱮ ᱫᱟᱛᱞᱚᱢ, ᱫᱟᱛᱞᱚᱢ᱾ ᱫᱚᱱᱫᱮ ᱫᱟᱛᱨᱚᱢ ᱫᱚ ᱵᱟᱝᱟ, ᱵᱚᱱᱫᱮ ᱢᱟᱛᱨᱚᱢ, ᱵᱚᱱᱫᱮ ᱢᱟᱛᱨᱚᱢ᱾ ᱦᱳᱭ, ᱦᱳᱭ, ᱚᱱᱟᱜᱮ, ᱚᱱᱟᱜᱮ᱾ ᱛᱟᱯᱚᱨᱮ ᱫᱤᱱᱠᱤᱞᱟᱵ ᱡᱤᱱᱫᱟᱵᱟᱫ, ᱫᱤᱱᱠᱤᱞᱟᱵ ᱡᱤᱱᱫᱟᱵᱟᱫ᱾ ᱭᱟ, ᱪᱮᱫ ᱮᱢ ᱞᱟᱹᱭᱟ? ᱫᱤᱱ ᱠᱟᱞᱚᱢ ᱡᱤᱱᱫᱟᱵᱟᱫ᱾ ᱭᱟ, ᱫᱤᱱ ᱠᱟᱞᱚᱢ ᱫᱚ ᱵᱟᱝᱟ, ᱦᱟᱱᱮ ᱛᱤᱥ ᱨᱮ᱾ ᱟᱫᱚ ᱪᱮᱫ ᱠᱚ ᱞᱟᱹᱭᱟ ᱚᱱᱟ ᱫᱚ? ᱤᱱᱠᱞᱟᱵ, ᱤᱱᱠᱞᱟᱵ ᱡᱤᱱᱫᱟᱵᱟᱫ᱾ ᱚ, ᱚᱱᱟᱜᱮ ᱞᱟᱹᱭᱮᱫ ᱟᱹᱧ, ᱚᱱᱟᱜᱮ᱾ ᱛᱟᱯᱚᱨᱮ ᱦᱩᱭᱩᱜ ᱠᱟᱱᱟ, ᱢᱟᱦᱟᱛᱢᱟ ᱜᱟᱱᱫᱷᱤ ᱫᱮᱡ ᱞᱮᱱᱛᱮ ᱡᱷᱚᱛᱚᱣᱟᱜ ᱮ ᱫᱟᱞ ᱞᱮᱫ ᱛᱟᱠᱚ ᱛᱟᱦᱮᱸᱫ ᱫᱚᱭ, ᱫᱚᱭ᱾ ᱛᱟᱯᱚᱨᱮ ᱟᱢ ᱫᱚ ᱟᱞᱚᱢ ᱵᱷᱟᱥᱚᱱᱟ, ᱟᱞᱚᱢ ᱵᱷᱟᱥᱚᱱᱟ, ᱦᱳᱭ᱾ ᱵᱟ, ᱤᱧ ᱫᱚ ᱵᱟᱛᱚᱞ ᱜᱤᱭᱟᱹᱧ᱾ ᱟᱹᱰᱤ ᱠᱚᱛᱚ ᱛᱮ ᱚᱞ ᱠᱟᱜ ᱟᱹᱧ, ᱤᱧ ᱫᱚ ᱵᱟᱛᱚᱞ ᱜᱤᱭᱟᱹᱧ᱾ ᱭᱟ ᱦᱳᱭ, ᱟᱢᱟᱜ ᱚᱞ ᱡᱟᱦᱟᱸᱭ ᱜᱮ ᱱᱟᱜ ᱯᱟᱲᱦᱟᱣ ᱦᱚᱪᱚ ᱠᱚᱢᱮ, ᱡᱟᱦᱟᱸᱭ ᱜᱮ ᱵᱷᱟᱥᱚᱱ ᱦᱚᱪᱚ ᱠᱚᱢᱮ, ᱟᱢᱟᱜ ᱫᱚ ᱟᱞᱚᱢ ᱩᱞᱴᱟᱹᱣ ᱠᱚᱣᱟ ᱫᱚ᱾ ᱤᱧ ᱫᱚ ᱫᱚᱭ᱾ ᱭᱟ ᱦᱳᱭ, ᱡᱚᱭ ᱫᱚ ᱱᱟᱜ ᱡᱚᱭ ᱢᱮ, ᱦᱚᱲ ᱠᱚ ᱡᱚᱭᱟ ᱱᱟᱜ, ᱟᱢ ᱛᱟᱭᱚᱢ ᱛᱮ ᱡᱚᱭ ᱢᱮ ᱱᱟᱜ, ᱛᱟᱭᱚᱢ ᱨᱮ ᱛᱤᱸᱜᱩ ᱠᱟᱛᱮ ᱨᱮᱦᱚᱸ᱾ ᱫᱚᱭ ᱛᱟᱭᱚᱢ ᱨᱮ, ᱴᱷᱤᱠ ᱜᱮᱭᱟ᱾ ᱦᱳᱭ, ᱤᱭᱟᱹ, ᱯᱷᱳᱱ ᱢᱟ᱾ ᱫᱩ, ᱫᱩ, ᱚᱲᱟᱜ ᱨᱮ ᱤᱫᱤ ᱠᱟᱭ ᱢᱮ, ᱚᱲᱟᱜ ᱨᱮ ᱵᱟᱭ ᱠᱟᱭ ᱢᱮ᱾ ᱱᱤᱭᱟᱹ ᱵᱷᱳᱨ ᱫᱚ ᱟᱞᱚᱢ ᱩᱰᱩᱠ ᱦᱚᱪᱚᱣᱟᱭᱟ᱾ ᱫᱚ, ᱵᱟᱹᱵᱩ᱾ ᱭᱟ, ᱵᱟᱹᱵᱩ, ᱵᱟᱹᱧ ᱠᱩᱞᱤ ᱞᱮᱫ ᱢᱮᱭᱟ, ᱚᱠᱟ ᱥᱮᱱᱮᱢ ᱦᱮᱡ ᱞᱮᱱᱟ? ᱮ ᱦᱚᱯᱚᱱ ᱵᱟ, ᱟᱫᱚ ᱦᱟᱱᱮ ᱟᱞᱮ ᱴᱷᱮᱱ ᱠᱟᱹᱢᱤ ᱞᱮᱫ ᱛᱟᱦᱮᱸᱫ ᱫᱚ᱾ ᱚ ᱦᱚᱸ᱾ ᱟᱫᱚ ᱚᱱᱟ ᱠᱟᱹᱢᱤ ᱯᱩᱭᱥᱟᱹ ᱜᱮ ᱵᱟᱢ ᱟᱹᱜᱩ ᱞᱮᱫ ᱛᱮᱧ ᱩᱭᱦᱟᱹᱨᱟᱢ ᱠᱟᱱᱟ᱾ ᱦᱳᱭ, ᱪᱟᱞᱟᱜ ᱟᱹᱧ ᱦᱟᱸᱜ ᱛᱚᱵᱮ᱾ ᱢᱟ ᱛᱚᱵᱮ ᱦᱚᱯᱚᱱ ᱢᱟ, ᱫᱤᱱᱟᱹ ᱛᱟᱨᱟᱥᱤᱧ ᱠᱚᱛᱮ ᱱᱟᱦᱟᱜ ᱪᱟᱞᱟᱜ ᱢᱮ᱾ ᱦᱳᱭ, ᱴᱷᱤᱠ ᱜᱮᱭᱟ᱾ ᱮ ᱫᱟ, ᱮ ᱵᱟ, ᱵᱟᱵᱟ, ᱮ ᱫᱟᱫᱟ, ᱫᱟᱫᱟ, ᱴᱷᱤᱠ ᱜᱮᱭᱟ ᱵᱟ, ᱫᱟᱫᱟ ᱜᱮ ᱛᱮ ᱪᱟᱞᱟᱣᱮᱱᱟ᱾ ᱟᱢ ᱞᱮ ᱦᱚᱸ ᱤᱧᱟᱹᱜ ᱵᱟᱛᱚᱱ ᱟᱸᱡᱚᱢ ᱢᱮ᱾ ᱤᱥᱠᱩᱞ ᱞᱟᱹᱜᱤᱫ ᱛᱮ ᱵᱟᱢ ᱵᱟᱛᱚᱱ ᱦᱚᱪᱚᱣᱟᱹᱧᱟ ᱵᱟ, ᱱᱤᱛᱚᱜ ᱤᱧ ᱵᱟᱛᱚᱱᱮᱜᱼᱟ, ᱱᱤᱛᱚᱜ ᱟᱸᱡᱚᱢ ᱛᱤᱧ ᱢᱮ, ᱳᱭ᱾ ᱫᱟᱱᱣᱟᱞᱤ ᱫᱩᱞᱮ ᱛᱚ ᱛᱚᱵᱮ ᱛᱮ ᱫᱚᱭ, ᱫᱚᱭ᱾ ᱤᱱᱠᱤᱞᱟᱵ ᱡᱤᱱᱫᱟᱵᱟᱫ, ᱫᱟᱱᱣᱟᱞᱤ ᱛᱚᱵᱮ ᱡᱤᱱᱫᱟᱵᱟᱫ, ᱛᱟᱯᱚᱨᱮ ᱤᱱᱠᱤᱞᱟᱵ ᱡᱤᱱᱫᱟᱵᱟᱫ, ᱢᱟᱦᱟᱛᱢᱟ ᱜᱟᱱᱫᱷᱤ ᱡᱤᱱᱫᱟᱵᱟᱫ, ᱥᱩᱵᱷᱟᱥ ᱪᱚᱱᱫᱨᱚ ᱵᱳᱥ ᱡᱤᱱᱫᱟᱵᱟᱫ᱾ ᱡᱤᱱᱫᱟᱵᱟᱫ, ᱡᱚᱣᱟᱦᱚᱨᱞᱟᱞ ᱡᱤᱱᱫᱟᱵᱟᱫ, ᱫᱤᱞᱞᱤ ᱠᱞᱟᱵᱽ ᱡᱤᱱᱫᱟᱵᱟᱫ, ᱥᱩᱵᱷᱟᱥ ᱪᱚᱱᱫᱨᱚ ᱵᱳᱥ ᱡᱚᱭ, 10 ᱵᱟᱡᱮ ᱡᱚᱭ, No, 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 no. Jawaharlal Nehru ᱠᱤ ᱡᱚᱭ, ᱛᱟᱨᱯᱚᱨᱮ ᱦᱩᱭᱩᱜ ᱠᱟᱱᱟ ᱵᱷᱟᱨᱚᱛ ᱢᱟᱛᱟ ᱡᱚᱭ, ᱛᱟᱨᱯᱚᱨᱮ ᱢᱚᱦᱟᱛᱢᱟ ᱜᱟᱱᱫᱷᱤ ᱡᱚᱭ, ᱫᱟᱫᱩ ᱛᱚᱵᱮ ᱛᱮ ᱫᱤᱞᱮ ᱡᱚᱭ᱾ ᱫᱟᱭᱟ ᱠᱚ ᱫᱮᱭᱟ ᱜᱮ ᱡᱚᱭ᱾ ᱟᱭᱳ ᱨᱮ ᱢᱟ᱾ ᱫᱟᱱᱣᱟᱞᱤ ᱛᱚᱵᱮ ᱛᱮ ᱫᱚ ᱠᱟᱱᱟ, ᱵᱩᱸᱫᱤᱭᱟᱹ ᱫᱚ ᱱᱟᱢᱚᱜᱼᱟ ᱡᱚᱭ᱾ ᱯᱚᱛᱠᱟ ᱞᱮ ᱫᱟᱱᱣᱟᱞᱤ ᱛᱚᱵᱮ ᱡᱚᱭ, ᱢᱚᱦᱟᱛᱢᱟ ᱜᱟᱱᱫᱷᱤ ᱡᱚᱭ, ᱥᱩᱵᱷᱟᱥ ᱪᱚᱱᱫᱨᱚ ᱵᱳᱥ ᱡᱚᱭ᱾ ᱦᱟᱹᱴ, ᱛᱷᱤᱨᱚᱜ ᱢᱮ᱾ ᱟᱭᱳ ᱨᱮ ᱢᱟ᱾ ᱱᱩᱭ ᱜᱤᱫᱽᱨᱟᱹ ᱥᱠᱩᱞ ᱨᱮ ᱵᱟᱹᱧ ᱵᱷᱟᱥᱚᱱ ᱦᱚᱪᱚᱣᱟᱫᱮ ᱠᱷᱟᱱ ᱤᱧᱟᱹᱜ ᱵᱚᱦᱚᱜ ᱠᱚᱭ ᱠᱷᱟᱨᱟᱯ ᱪᱟᱵᱟ ᱠᱮᱜᱼᱟ ᱡᱚᱭ ᱡᱚᱭ ᱛᱮ᱾ ᱱᱚᱝᱠᱟ ᱵᱷᱟᱥᱚᱱᱮ ᱟᱸᱡᱚᱢ ᱟᱹᱫᱤᱧᱟ ᱡᱮ ᱞᱩᱛᱩᱨ ᱠᱚᱭ ᱠᱟᱹᱞᱩᱣᱟᱹ ᱪᱟᱵᱟ ᱠᱮᱫ ᱛᱤᱧᱟᱹ᱾